ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱨᱤᱥᱮᱱᱴᱞᱤ ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ ᱵᱷᱟᱨᱚᱛ ᱫᱤᱥᱚᱢ ᱛᱟᱞᱟᱨᱮ, ᱢᱮᱱᱫᱚ ᱛᱟᱞᱟ ᱢᱟ ᱦᱟᱸᱜ ᱵᱟᱹᱧ ᱞᱟᱹᱭᱟ, ᱫᱷᱟᱨᱮ ᱨᱮ ᱴᱮᱨᱚᱨᱤᱥᱴ ᱴᱷᱮᱱ ᱠᱷᱚᱱ ᱠᱚ ᱟᱴᱟᱠ ᱦᱚᱪᱚ ᱟᱠᱟᱱᱟ ᱡᱟᱦᱟᱸ ᱛᱤᱱᱟᱹᱜ ᱜᱮ ᱴᱩᱨᱤᱥᱴ ᱠᱚ ᱪᱟᱞᱟᱣ ᱞᱮᱱᱟ ᱡᱟᱢᱢᱩ ᱠᱟᱥᱢᱤᱨ ᱨᱮ᱾ ᱚᱱᱟ ᱫᱚ ᱢᱤᱫᱴᱟᱝ ᱡᱟᱭᱜᱟ ᱛᱟᱦᱮᱸ ᱠᱟᱱᱟ, ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱯᱚᱦᱚᱞᱜᱨᱟᱢ᱾ ᱛᱚ ᱱᱚᱜᱼᱚᱭ ᱱᱚᱣᱟ ᱡᱟᱭᱜᱟ ᱨᱮ ᱡᱟᱦᱟᱸ ᱴᱮᱨᱚᱨᱤᱥᱴ ᱟᱴᱟᱠ ᱦᱩᱭᱱᱟ, ᱱᱚᱣᱟ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱫᱚ᱾ ᱛᱚ ᱟᱹᱰᱤ ᱜᱟᱱ ᱦᱚᱲ ᱱᱚᱣᱟ ᱪᱮᱛᱟᱱ ᱨᱮ ᱵᱷᱤᱰᱤᱭᱳ ᱠᱚ ᱵᱮᱱᱟᱣ ᱠᱟᱜᱼᱟ, ᱢᱤᱫ ᱨᱚᱠᱚᱢ ᱠᱟᱛᱷᱟ ᱦᱟᱸᱜ ᱠᱚ ᱞᱟᱹᱭ ᱠᱟᱜᱼᱟ, ᱠᱤᱪᱷᱩ ᱜᱟᱱ ᱫᱚ ᱦᱟᱸᱜ ᱢᱤᱫ ᱨᱚᱠᱚᱢᱟᱜ ᱵᱟᱠᱚ ᱞᱟᱹᱭ ᱠᱟᱜᱼᱟ᱾ ᱤᱧ ᱦᱚᱸ ᱚᱱᱠᱟ ᱜᱮ ᱦᱟᱸᱜ ᱢᱤᱫ ᱨᱚᱠᱚᱢᱟᱜ ᱫᱚ ᱵᱟᱹᱧ ᱞᱟᱹᱭ ᱞᱟᱹᱜᱤᱫᱼᱟ, ᱤᱧ ᱦᱚᱸ ᱠᱟᱹᱴᱤᱡ ᱵᱷᱮᱜᱟᱨ ᱧᱚᱜ ᱤᱧ ᱞᱟᱹᱭ ᱞᱟᱹᱜᱤᱫᱼᱟ᱾ ᱟᱫᱚ ᱪᱮᱫ ᱤᱧ ᱞᱟᱹᱭ ᱞᱟᱹᱜᱤᱫᱼᱟ, ᱚᱱᱟ ᱫᱚ ᱵᱷᱤᱰᱤᱭᱳ ᱧᱮᱞ ᱛᱟᱭᱚᱢ ᱜᱮ ᱦᱟᱸᱜ ᱵᱟᱲᱟᱭᱚᱜᱼᱟ᱾ ᱟᱹᱰᱤ ᱜᱟᱱ ᱦᱚᱲ ᱦᱟᱸᱜ ᱵᱟᱵᱚᱱ ᱩᱭᱦᱟᱹᱨ ᱛᱤᱭᱳᱜ ᱠᱟᱜᱼᱟ ᱤᱧᱟᱹᱜ ᱢᱚᱱᱮ ᱨᱮ ᱦᱟᱸᱜ ᱪᱤᱠᱟᱹᱛᱮ ᱛᱟᱨ ᱥᱮᱴᱮᱨ ᱟᱠᱟᱱᱟ ᱚᱱᱟ ᱩᱭᱦᱟᱹᱨ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱤᱧ ᱥᱮᱭᱟᱨᱮᱜᱼᱟ, ᱟᱯᱮ ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱧᱟ᱾ ᱛᱚ ᱠᱟᱛᱷᱟ ᱫᱚ ᱦᱩᱭᱩᱜ ᱠᱟᱱᱟ, ᱯᱚᱦᱚᱞᱜᱨᱟᱢ ᱨᱮ ᱡᱟᱦᱟᱸ ᱟᱴᱟᱠ ᱦᱩᱭᱱᱟ, ᱴᱮᱨᱚᱨᱤᱥᱴ ᱟᱴᱟᱠ, ᱚᱱᱟ ᱢᱤᱫᱴᱟᱝ ᱴᱩᱨᱤᱥᱴ ᱯᱞᱮᱥ ᱠᱟᱱᱟ᱾ ᱵᱷᱟᱨᱚᱛ ᱫᱤᱥᱚᱢ ᱨᱮ ᱱᱤᱛᱚᱜ ᱡᱟᱦᱟᱸ ᱞᱮᱠᱟ ᱰᱮᱵᱷᱞᱚᱯ ᱮᱱᱟ ᱴᱮᱠᱱᱳᱞᱚᱡᱤ, AI technology ᱥᱮᱴᱮᱨ ᱮᱱᱟ, ᱟᱨᱴᱤᱯᱷᱤᱥᱤᱭᱟᱞ ᱤᱱᱴᱮᱞᱤᱡᱮᱱᱥ, AI ᱡᱩᱫᱤ ᱴᱮᱠᱱᱳᱞᱚᱡᱤ ᱥᱮᱴᱮᱨ ᱮᱱᱟ, ᱟᱹᱰᱤ ᱜᱟᱱ ᱵᱟᱝ ᱠᱟᱹᱢᱤᱭᱟᱜ ᱠᱟᱹᱢᱤ ᱞᱮᱠᱟ ᱜᱟᱱᱚᱜ ᱠᱟᱱᱟ᱾ ᱟᱹᱰᱤ ᱜᱟᱱ ᱦᱚᱲ ᱡᱟᱦᱟᱸ ᱵᱟᱵᱚᱱ ᱵᱷᱟᱹᱵᱤᱭᱮᱜᱼᱟ ᱚᱱᱠᱟ ᱜᱟᱱᱚᱜ ᱠᱟᱱᱟ᱾ ᱢᱟᱱᱮ ᱩᱭᱦᱟᱹᱨ ᱡᱟᱦᱟᱸ ᱨᱮ ᱵᱟᱝ ᱥᱮᱴᱮᱨᱚᱜ ᱠᱟᱱᱟ, ᱚᱸᱰᱮ ᱩᱱᱤ ᱠᱚᱢᱯᱤᱭᱩᱴᱟᱨ ᱢᱟᱫᱽᱫᱷᱚᱢ ᱛᱮ, ᱴᱮᱠᱱᱳᱞᱚᱡᱤ ᱢᱟᱫᱽᱫᱷᱚᱢ ᱛᱮ, AI technology ᱢᱟᱫᱽᱫᱷᱚᱢ ᱛᱮ ᱚᱱᱟ ᱥᱚᱢᱵᱷᱚᱵᱚᱜ ᱠᱟᱱᱟ᱾ ᱡᱩᱫᱤ ᱩᱱᱟᱹᱜ ᱴᱮᱠᱱᱳᱞᱚᱡᱤ ᱛᱷᱟᱣ ᱛᱷᱟᱣ ᱩᱱᱟᱹᱜ ᱡᱩᱫᱤ ᱥᱚᱢᱵᱷᱚᱵᱚᱜ ᱠᱟᱱᱟ, ᱛᱚᱵᱮ ᱚᱸᱰᱮ ᱥᱤᱠᱩᱨᱤᱴᱤ ᱥᱤᱥᱴᱮᱢ ᱪᱤᱠᱟᱹᱛᱮ ᱯᱷᱮᱞᱤᱭᱚᱨ ᱮᱱᱟ? ᱱᱚᱣᱟ ᱢᱤᱫᱴᱟᱝ ᱟᱹᱰᱤ ᱢᱟᱨᱟᱝ ᱠᱚᱥᱪᱮᱱ ᱤᱧᱟᱹᱜ ᱢᱚᱱᱮ ᱨᱮ ᱢᱮᱱᱟᱜ ᱟᱠᱟᱫᱟ᱾ ᱟᱫᱚ ᱟᱹᱰᱤ ᱜᱟᱱ ᱦᱚᱲᱟᱜ ᱢᱚᱱᱮ ᱨᱮ ᱢᱮᱱᱟᱜ ᱟᱠᱟᱫᱟ ᱥᱮ ᱵᱟᱝᱟ, ᱚᱱᱟ ᱢᱟ ᱦᱟᱸᱜ ᱵᱟᱹᱧ ᱞᱟᱹᱭ ᱫᱟᱲᱮᱭᱟᱜᱼᱟ᱾ ᱤᱧᱟᱹᱜ ᱢᱚᱱᱮ ᱨᱮ ᱦᱮᱡ ᱟᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱤᱧ ᱥᱮᱭᱟᱨᱮᱜᱼᱟ᱾ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱢᱟᱱᱮ ᱢᱤᱫᱴᱮᱱ ᱴᱩᱨᱤᱥᱴ ᱯᱞᱮᱥ ᱠᱟᱱᱟ ᱡᱟᱢᱢᱩ ᱠᱟᱥᱢᱤᱨ ᱮᱨᱤᱭᱟ ᱨᱮ᱾ ᱡᱟᱢᱢᱩ ᱠᱟᱥᱢᱤᱨ ᱫᱚ ᱱᱚᱝᱠᱟᱱ ᱡᱟᱭᱜᱟ ᱠᱟᱱᱟ ᱡᱟᱦᱟᱸ ᱫᱤᱱ ᱥᱟᱨᱟ ᱜᱮ ᱚᱸᱰᱮ ᱫᱚ ᱢᱤᱫᱴᱟᱝ ᱛᱟᱯᱟᱢ ᱠᱷᱟᱹᱯᱟᱹᱨᱤ ᱨᱮᱱᱟᱜ ᱥᱤᱪᱩᱭᱮᱥᱚᱱ ᱠᱟᱱᱟ᱾ ᱚᱸᱰᱮ ᱫᱚ ᱴᱮᱨᱚᱨᱤᱥᱴ ᱟᱴᱟᱠ ᱨᱮᱱᱟᱜ ᱥᱚᱢᱵᱷᱟᱵᱚᱱᱟ ᱠᱟᱱᱟ᱾ ᱯᱟᱠᱤᱥᱛᱟᱱ ᱵᱷᱟᱨᱚᱛ ᱤᱫᱤ ᱠᱟᱛᱮᱫ ᱚᱸᱰᱮ ᱟᱹᱰᱤᱜᱟᱱ ᱥᱚᱢᱚᱥᱥᱟ ᱪᱟᱹᱞᱩ ᱟᱠᱟᱱᱟ, ᱚᱱᱟ ᱫᱚ ᱛᱤᱥ ᱨᱮᱦᱚᱸ ᱵᱟᱭ ᱥᱚᱢᱟᱫᱷᱟᱱᱚᱜ ᱜᱮᱭᱟ᱾ ᱟᱵᱚ ᱦᱩᱭ ᱫᱟᱲᱮᱭᱟᱜᱼᱟ ᱟᱵᱚ ᱵᱚᱱ ᱦᱟᱛᱟᱣ ᱠᱟᱜᱼᱟ, ᱮᱱᱛᱮ ᱨᱮᱦᱚᱸ ᱟᱠᱚᱣᱟᱜ ᱢᱤᱫᱴᱮᱱ ᱱᱚᱡᱚᱨ ᱢᱮᱱᱟᱜ ᱠᱟᱜᱼᱟ ᱚᱱᱟ ᱪᱮᱛᱟᱱ ᱨᱮ, ᱛᱤᱱᱨᱮ ᱪᱮᱫ ᱠᱚ ᱪᱤᱠᱟᱹᱭᱟ᱾ ᱛᱚᱵᱮ ᱚᱱᱮ ᱡᱮ ᱵᱚᱰᱟᱨ ᱢᱮᱱᱟᱜ ᱠᱟᱜᱼᱟ ᱡᱟᱦᱟᱸ ᱛᱤᱱ ᱢᱟᱨᱟᱝ, ᱛᱚ ᱚᱱᱠᱟᱛᱮ ᱪᱤᱠᱟᱹᱛᱮ ᱥᱤᱠᱩᱨᱤᱴᱤ ᱵᱮᱵᱚᱥᱛᱷᱟ ᱩᱭᱤᱠ ᱮᱱᱟ? ᱩᱭᱤᱠ ᱫᱚ ᱱᱚᱣᱟ ᱠᱷᱟᱹᱛᱤᱨᱤᱧ ᱞᱟᱹᱭᱮᱜᱼᱟ, ᱪᱤᱠᱟᱹᱛᱮ ᱡᱩᱫᱤ ᱴᱮᱨᱚᱨᱤᱥᱴ ᱥᱟᱹᱨᱤ ᱨᱮᱜᱮ ᱢᱤᱫᱴᱮᱱ ᱯᱚᱡᱤᱴᱤᱵᱷ ᱣᱮ ᱛᱮ ᱱᱤᱛᱚᱜ ᱠᱟᱹᱴᱤᱡ ᱵᱚᱱ ᱨᱚᱯᱚᱲᱟ, ᱡᱩᱫᱤ ᱥᱟᱹᱨᱤ ᱜᱮ ᱴᱮᱨᱚᱨᱤᱥᱴ ᱜᱮᱠᱚ ᱟᱴᱟᱠ ᱠᱟᱜ ᱠᱚᱣᱟ ᱟᱨ ᱱᱩᱠᱩ ᱴᱩᱨᱤᱥᱴ ᱜᱮᱠᱚ ᱦᱩᱭ ᱠᱚᱜᱼᱟ, ᱡᱩᱫᱤ ᱴᱩᱨᱤᱥᱴ ᱠᱚ ᱟᱴᱟᱠ ᱦᱚᱪᱚ ᱟᱠᱟᱱᱟ ᱴᱮᱨᱚᱨᱤᱥᱴ ᱴᱷᱮᱱ ᱠᱷᱚᱱ, ᱛᱚᱵᱮ ᱫᱚ ᱪᱤᱠᱟᱹᱛᱮ ᱵᱟᱠᱚ ᱵᱟᱰᱟᱭ ᱞᱮᱜᱼᱟ ᱟᱵᱚ ᱤᱱᱰᱤᱭᱟ ᱨᱮᱱ ᱟᱨᱢᱤ ᱡᱟᱦᱟᱸ ᱛᱤᱱᱟᱹᱜ ᱠᱚ ᱛᱟᱦᱮᱸ ᱠᱟᱱᱟ, ᱟᱨ ᱵᱟᱝ ᱡᱟᱦᱟᱸ ᱛᱤᱱᱟᱹᱜ ᱴᱮᱠᱱᱳᱞᱚᱡᱤ ᱟᱵᱚ ᱤᱱᱰᱤᱭᱟ ᱨᱮ ᱡᱮ ᱟᱨᱢᱤ ᱯᱟᱦᱴᱟ ᱠᱷᱚᱱ ᱢᱮᱱᱟᱜ ᱠᱟᱜᱼᱟ, ᱚᱱᱟ ᱴᱮᱠᱱᱳᱞᱚᱡᱤ ᱪᱤᱠᱟᱹᱛᱮ ᱚᱸᱰᱮ ᱯᱷᱮᱞᱤᱭᱚᱨ ᱮᱱᱟ? ᱟᱹᱰᱤ ᱢᱟᱨᱟᱝ ᱠᱚᱥᱪᱮᱱ ᱠᱟᱱᱟ ᱱᱚᱣᱟ᱾ ᱪᱤᱠᱟᱹᱛᱮ ᱯᱷᱮᱞᱤᱭᱚᱨ ᱮᱱᱟ, ᱪᱤᱠᱟᱹᱛᱮ ᱵᱟᱠᱚ ᱵᱟᱰᱟᱭ ᱞᱮᱜᱼᱟ, ᱪᱤᱠᱟᱹᱛᱮ ᱩᱱᱠᱩ ᱢᱟᱱᱮ ᱫᱩᱥᱢᱚᱱ ᱠᱚ ᱵᱚᱞᱚᱭᱮᱱᱟ ᱤᱱᱰᱤᱭᱟ ᱵᱷᱤᱛᱤᱨ ᱛᱮ ᱟᱨ ᱱᱟᱹᱠᱩ ᱠᱚ ᱟᱴᱟᱠ ᱦᱚᱪᱚᱭᱮᱱᱟ? ᱟᱹᱰᱤ ᱢᱟᱨᱟᱝ ᱠᱚᱥᱪᱮᱱ᱾ ᱟᱨ ᱡᱟᱦᱟᱸ ᱡᱟᱭᱜᱟ ᱨᱮ ᱟᱴᱟᱠ ᱦᱩᱭ ᱟᱠᱟᱱᱟ, ᱚᱱᱮ ᱡᱮ ᱯᱚᱦᱚᱞᱜᱨᱟᱢ ᱠᱚ ᱢᱮᱛᱟᱜ ᱠᱟᱱᱟ, ᱚᱱᱟ ᱫᱚ ᱯᱩᱨᱟᱹ ᱵᱚᱰᱚᱨ ᱫᱷᱟᱨᱮ ᱩᱛᱟᱹᱨ ᱨᱮᱫᱚ ᱵᱟᱝᱟ, ᱯᱩᱨᱟᱹ ᱫᱷᱟᱨᱮ ᱩᱛᱟᱹᱨ ᱨᱮᱫᱚ ᱵᱟᱝᱟ, ᱱᱟᱥᱮᱱᱟᱜ ᱫᱚ ᱵᱷᱤᱛᱤᱨ ᱨᱮᱜᱮ ᱢᱮᱱᱟᱜᱼᱟ᱾ ᱯᱩᱨᱟᱹ ᱢᱩᱪᱟᱹᱫ ᱩᱛᱟᱹᱨ ᱨᱮᱫᱚ ᱵᱟᱝᱟ ᱡᱮ ᱯᱟᱠᱤᱥᱛᱟᱱ ᱵᱚᱰᱚᱨ ᱧᱮᱞᱚᱜ ᱠᱟᱱᱟ, ᱚᱸᱰᱮ ᱠᱷᱚᱡ ᱠᱚ ᱴᱷᱩ ᱞᱮᱠᱷᱟᱱ ᱱᱩᱠᱩ ᱠᱚ ᱥᱮᱴᱮᱨᱚᱜᱼᱟ, ᱵᱟᱝᱟ, ᱠᱟᱹᱴᱤᱡ ᱵᱷᱤᱛᱤᱨ ᱨᱮᱜᱮ ᱢᱮᱱᱟᱜᱼᱟ᱾ ᱵᱷᱤᱛᱤᱨ ᱨᱮ ᱡᱩᱫᱤ ᱢᱮᱱᱟᱜᱼᱟ, ᱚᱱᱠᱟ ᱛᱮᱢᱟ ᱦᱟᱸᱜ ᱵᱚᱰᱚᱨ ᱢᱮᱱᱟᱜ ᱠᱟᱜ, ᱛᱚ ᱵᱚᱰᱚᱨ ᱨᱮᱢᱟ ᱟᱵᱚᱨᱮᱱ ᱦᱮᱱᱟᱜ ᱠᱚᱣᱟ, ᱟᱵᱚᱨᱮᱱ ᱦᱚᱲ, ᱟᱵᱚᱨᱮᱱ ᱥᱮᱱᱟ ᱢᱮᱱᱟᱜ ᱠᱚᱣᱟ᱾ ᱛᱚᱵᱮ ᱫᱚ ᱩᱱᱠᱩ ᱥᱮᱱᱟ ᱵᱟᱠᱚ ᱵᱟᱰᱟᱭ ᱞᱮᱜᱼᱟ ᱵᱚᱰᱚᱨ ᱵᱷᱤᱛᱤᱨ ᱱᱩᱠᱩ ᱴᱮᱨᱚᱨᱤᱥᱴ ᱪᱤᱠᱟᱹ ᱛᱮᱠᱚ ᱵᱚᱞᱚᱭᱮᱱᱟ, ᱵᱚᱞᱚ ᱠᱟᱛᱮᱫ ᱠᱚ ᱟᱴᱟᱠ ᱦᱚᱪᱚᱭᱮᱱᱟ ᱟᱵᱚᱨᱮᱱ ᱴᱩᱨᱤᱥᱴ᱾ ᱱᱚᱜᱼᱚ ᱱᱚᱣᱟ ᱟᱹᱰᱤ ᱢᱟᱨᱟᱝ ᱥᱟᱣᱟᱞ, ᱟᱹᱰᱤ ᱢᱟᱨᱟᱝ ᱠᱚᱥᱪᱮᱱ ᱢᱚᱱᱮ ᱵᱷᱤᱛᱤᱨ ᱨᱮ ᱛᱟᱦᱮᱱ ᱠᱟᱱᱟ᱾ ᱛᱟᱯᱚᱨᱮ ᱱᱚᱣᱟ ᱛᱟᱦᱮᱱᱟ, ᱡᱩᱫᱤ ᱯᱚᱡᱤᱴᱤᱵᱷ ᱣᱮ ᱛᱮ ᱱᱚᱝᱠᱟ ᱵᱚᱱ ᱩᱭᱦᱟᱹᱨᱟ, ᱥᱟᱹᱨᱤᱜᱮ ᱱᱩᱠᱩ ᱠᱚ ᱟᱴᱟᱠ ᱦᱚᱪᱚ ᱟᱠᱟᱱᱟ, ᱟᱨ ᱡᱩᱫᱤ ᱥᱟᱹᱨᱤᱜᱮ ᱴᱮᱨᱚᱨᱤᱥᱴ ᱦᱩᱭ ᱠᱚᱜᱼᱟ᱾ ᱥᱮᱠᱮᱱᱰᱟᱜ ᱢᱚᱱᱮ ᱨᱮ ᱦᱤᱡᱩᱜ ᱠᱟᱱᱟ ᱱᱚᱝᱠᱟ, ᱡᱩᱫᱤ ᱟᱵᱚ ᱱᱚᱣᱟ ᱫᱤᱥᱚᱢ ᱨᱤᱱᱤᱡ ᱢᱟᱨᱟᱝ ᱢᱚᱱᱛᱨᱤ ᱠᱚ ᱡᱟᱦᱟᱸᱭ ᱠᱚ ᱢᱮᱱᱟᱜ ᱠᱚᱣᱟ, ᱵᱷᱟᱨᱚᱛ ᱨᱮᱱ ᱯᱨᱚᱫᱷᱟᱱ ᱢᱚᱱᱛᱨᱤ ᱠᱚ, ᱩᱱᱠᱩᱣᱟᱜ ᱥᱤᱠᱩᱨᱤᱴᱤ ᱵᱟᱠᱷᱨᱟ ᱜᱟᱹᱰᱤ ᱛᱮ ᱡᱩᱫᱤ ᱠᱚ ᱪᱟᱞᱟᱜᱼᱟ, ᱵᱩᱞᱮᱴ ᱯᱨᱩᱯᱷ ᱜᱟᱹᱰᱤ ᱛᱮᱠᱚ ᱪᱟᱞᱟᱜ ᱠᱟᱱᱟ, ᱢᱟᱱᱮ ᱵᱟᱱᱫᱩᱠ ᱛᱮ ᱴᱷᱩ ᱛᱮᱦᱚᱸ ᱚᱱᱟ ᱫᱚ ᱵᱟᱝ ᱪᱤᱠᱟᱹᱜᱼᱟ᱾ ᱟᱨᱦᱚᱸ ᱦᱚᱲᱢᱚ ᱨᱮᱦᱚᱸ ᱡᱟᱠᱮᱴ ᱠᱚᱠᱚ ᱦᱚᱨᱚᱜᱮᱫ ᱜᱮᱭᱟ ᱤᱧᱟᱹᱜ ᱵᱷᱟᱹᱵᱤ ᱛᱮ, ᱢᱟᱱᱮ ᱩᱱᱠᱩ ᱫᱚᱢ ᱴᱷᱩ ᱠᱚ ᱨᱮᱦᱚᱸ ᱵᱟᱠᱚ ᱪᱤᱠᱟᱹᱜᱼᱟ᱾ ᱛᱚ ᱚᱱᱠᱟᱱ ᱯᱚᱨᱤᱥᱛᱷᱤᱛᱤ ᱨᱮ ᱡᱩᱫᱤ ᱢᱤᱫᱴᱟᱝ ᱥᱤᱝᱜᱤᱞ ᱦᱚᱲ ᱵᱟᱠᱷᱨᱟ ᱡᱩᱫᱤ ᱩᱱᱟᱹᱜ ᱥᱤᱠᱩᱨᱤᱴᱤ ᱠᱚ ᱛᱟᱦᱮᱱ ᱠᱟᱱᱟ ᱩᱱᱤ ᱵᱟᱧᱪᱟᱣ ᱵᱟᱠᱷᱨᱟ, ᱛᱚᱵᱮ ᱦᱟᱸᱰᱮ ᱫᱤᱥᱚᱢ ᱢᱟᱱᱮ ᱵᱚᱰᱚᱨ ᱪᱮᱛᱟᱱ ᱨᱮ ᱦᱟᱱᱟ ᱯᱟᱥᱴᱟ ᱠᱷᱚᱡ ᱥᱚᱛᱨᱩ ᱟᱨ ᱵᱟᱝ ᱫᱩᱥᱢᱚᱱ ᱠᱚ ᱵᱚᱞᱚᱱ ᱠᱟᱱᱟ ᱟᱵᱚᱣᱟᱜ ᱫᱤᱥᱚᱢ ᱛᱟᱞᱟᱛᱮ, ᱵᱟᱠᱚ ᱴᱷᱤᱠᱟᱹ ᱫᱟᱲᱮᱭᱟᱜ ᱠᱟᱱᱟ ᱚᱠᱚᱭ ᱦᱚᱸ᱾ ᱚᱸᱰᱮ ᱪᱮᱫ ᱟᱠᱟᱨᱮ ᱢᱟᱱᱮ ᱥᱤᱠᱩᱨᱤᱴᱤ ᱥᱤᱥᱴᱮᱢ ᱯᱷᱮᱞᱤᱭᱚᱨ ᱟᱠᱟᱱᱟ? ᱚᱱᱟ ᱟᱹᱰᱤ ᱢᱟᱨᱟᱝ ᱠᱚᱥᱪᱮᱱ, ᱟᱹᱰᱤ ᱢᱟᱨᱟᱝ ᱠᱩᱠᱞᱤ ᱛᱟᱦᱮᱱ ᱠᱟᱱᱟ, ᱪᱤᱠᱟᱹᱛᱮ ᱯᱷᱮᱞᱤᱭᱚᱨ ᱟᱠᱟᱱᱟ? ᱟᱨ ᱡᱟᱦᱟᱸᱭ ᱚᱸᱰᱮ ᱟᱴᱟᱠ ᱠᱟᱛᱮᱫ ᱠᱚ ᱜᱚᱡ ᱦᱚᱪᱚᱭᱮᱱᱟ, ᱩᱱᱠᱩ ᱠᱩᱞᱤ ᱠᱩᱞᱤ ᱛᱮᱠᱚ ᱜᱚᱡ ᱦᱚᱪᱚ ᱟᱠᱟᱱᱟ, ᱢᱮᱛᱟ ᱠᱚ ᱠᱟᱱᱟ ᱠᱚ, "ᱟᱯᱮ ᱫᱚ ᱦᱤᱱᱫᱩ ᱠᱟᱱᱟ ᱯᱮ ᱥᱮ ᱟᱯᱮ ᱫᱚ ᱢᱩᱥᱞᱤᱢ ᱠᱟᱱᱟ ᱯᱮ? ᱢᱩᱥᱞᱤᱢ ᱠᱟᱱᱟ ᱯᱮ ᱡᱩᱫᱤ ᱱᱚᱛᱮ ᱨᱮ ᱛᱟᱦᱮᱱ ᱯᱮ, ᱦᱤᱱᱫᱩ ᱠᱷᱟᱱ ᱫᱚ ᱚᱱᱛᱮ ᱨᱮ ᱛᱤᱸᱜᱩᱱ ᱯᱮ᱾" ᱟᱨ ᱦᱤᱱᱫᱩ ᱨᱮᱱ ᱠᱚᱲᱟ ᱡᱚᱛᱚ ᱠᱚ ᱴᱷᱩ ᱜᱚᱡ ᱦᱚᱪᱚ ᱟᱠᱟᱱᱟ᱾ ᱟᱪᱪᱷᱟ, ᱦᱤᱱᱫᱩ ᱢᱩᱥᱞᱤᱢ ᱨᱮᱱᱟᱜ ᱱᱚᱣᱟ ᱵᱮᱯᱟᱨ ᱠᱟᱱᱟ᱾ ᱟᱨ ᱡᱩᱫᱤ ᱚᱸᱰᱮ ᱟᱹᱫᱤᱵᱟᱹᱥᱤ ᱦᱚᱲ ᱠᱚ ᱛᱟᱦᱮᱸ ᱠᱚᱜᱼᱟ, ᱟᱹᱫᱤᱵᱟᱹᱥᱤ ᱦᱚᱲ ᱢᱤᱫᱴᱟᱝ ᱮ ᱪᱟᱞᱟᱣ ᱟᱠᱟᱱᱟᱭ ᱟᱨ ᱩᱱᱤ ᱚᱱᱠᱟ ᱜᱮᱠᱚ ᱠᱩᱞᱤ ᱠᱮᱫᱮᱭᱟ, ᱩᱱᱤᱭᱟᱜ ᱢᱟ ᱫᱷᱚᱨᱚᱢ ᱪᱮᱫ ᱦᱚᱸ ᱵᱟᱹᱱᱩᱜ ᱠᱟᱜᱼᱟ, ᱦᱤᱱᱫᱩ ᱦᱚᱸ ᱵᱟᱝ ᱠᱟᱱᱟᱭ ᱥᱮ ᱢᱩᱥᱞᱤᱢ ᱦᱚᱸ ᱵᱟᱝ ᱠᱟᱱᱟᱭ, ᱩᱱᱤ ᱞᱟᱹᱭᱱᱟᱭ ᱟᱹᱫᱤᱵᱟᱹᱥᱤ, ᱩᱱᱤ ᱪᱮᱫ ᱠᱚ ᱪᱤᱠᱟᱹ ᱠᱮᱭᱟ? ᱜᱚᱡ ᱠᱮᱭᱟ ᱠᱚ ᱥᱮ ᱵᱟᱝ? ᱢᱟᱱᱮ ᱱᱚᱜᱼᱚᱭ ᱱᱚᱣᱟ᱾ ᱟᱨ ᱱᱟᱛᱮ ᱠᱚ ᱞᱟᱹᱭᱟ ᱟᱛᱚᱝᱠᱚᱵᱟᱫᱤᱭᱟᱜ ᱫᱚ ᱢᱟᱱᱮ ᱢᱤᱫᱴᱮᱱ ᱫᱷᱚᱨᱚᱢ ᱜᱮ ᱵᱟᱹᱱᱩᱜᱼᱟ᱾ ᱩᱱᱠᱩ ᱫᱚ ᱵᱟᱠᱚ ᱧᱮᱞᱟ ᱚᱠᱚᱭ ᱫᱷᱚᱨᱚᱢ ᱨᱤᱱᱤᱡ ᱦᱚᱲ ᱠᱟᱱᱟᱢ, ᱜᱚᱡ ᱢᱟᱱᱮ ᱜᱚᱡ᱾ ᱛᱚᱵᱮ ᱱᱚᱰᱮ ᱠᱩᱞᱤ ᱠᱩᱞᱤ ᱛᱮ ᱪᱮᱫᱟᱜ ᱠᱚ ᱜᱚᱡᱮᱫ ᱠᱚᱣᱟ? ᱢᱟᱱᱮ ᱱᱚᱝᱠᱟ ᱦᱚᱸ ᱵᱩᱡᱷᱟᱹᱜ ᱠᱟᱱᱟ, ᱩᱭᱦᱟᱹᱨ ᱟᱹᱪᱩᱨ ᱛᱟᱵᱚᱱ ᱯᱮ, ᱱᱚᱝᱠᱟ ᱦᱚᱸ ᱵᱩᱡᱷᱟᱹᱜ ᱠᱟᱱᱟ, ᱢᱟᱱᱮ ᱥᱟᱹᱨᱤ ᱥᱮ ᱠᱷᱟᱹᱞᱤ ᱚᱱᱟ ᱵᱟᱹᱧ ᱵᱟᱲᱟᱭᱟ, ᱩᱭᱦᱟᱹᱨ ᱜᱮ ᱚᱱᱠᱟᱧ ᱩᱭᱦᱟᱹᱨᱮᱜᱼᱟ᱾ ᱟᱵᱚ ᱵᱷᱤᱛᱤᱨ ᱨᱮᱱ ᱦᱚᱲ ᱜᱮᱠᱚ ᱦᱩᱭ ᱠᱚᱜᱼᱟ ᱩᱱᱠᱩ ᱡᱟᱦᱟᱸᱭ ᱟᱛᱚᱝᱠᱚᱵᱟᱫᱤ, ᱟᱵᱚ ᱵᱷᱤᱛᱤᱨ ᱨᱮᱱ ᱦᱚᱲ ᱜᱮᱠᱚ ᱦᱩᱭ ᱠᱚᱜᱼᱟ᱾ ᱟᱨᱦᱚᱸ ᱠᱚ ᱞᱟᱹᱭᱮᱜᱼᱟ ᱤᱱᱰᱤᱭᱟ ᱟᱨᱢᱤ ᱞᱮᱠᱟᱱᱟᱜ ᱜᱮᱠᱚ ᱦᱚᱨᱚᱜ ᱠᱟᱛᱮᱫ ᱠᱚ ᱦᱮᱡ ᱞᱮᱱᱟ ᱰᱨᱮᱥ ᱢᱟ᱾ ᱟᱵᱚ ᱵᱷᱤᱛᱤᱨ ᱨᱮᱱ ᱦᱚᱲ ᱜᱮᱠᱚ ᱦᱩᱭ ᱠᱚᱜᱼᱟ ᱩᱱᱠᱩ᱾ ᱱᱩᱠᱩ ᱦᱤᱱᱫᱩ ᱦᱚᱲ ᱠᱚ ᱜᱚᱡ ᱠᱚ ᱠᱷᱟᱱ ᱫᱚ ᱦᱤᱱᱫᱩ ᱢᱩᱥᱞᱤᱢ ᱵᱷᱤᱛᱤᱨ ᱨᱮ ᱛᱟᱯᱟᱢ ᱥᱤᱨᱡᱟᱹᱜᱼᱟ᱾ ᱛᱟᱯᱟᱢ ᱟᱠᱚ᱾ ᱱᱚᱜᱼᱚᱭ ᱡᱮ ᱦᱤᱱᱫᱩ ᱢᱩᱥᱞᱤᱢ ᱵᱷᱤᱛᱤᱨ ᱨᱮ ᱠᱚ ᱛᱟᱯᱟᱢ ᱵᱟᱠᱷᱨᱟ ᱠᱚ ᱨᱤᱠᱟᱹᱭᱮᱫᱼᱟ, ᱪᱤᱠᱟᱹ ᱛᱮᱠᱚ ᱛᱟᱯᱟᱢᱟ? ᱱᱩᱠᱩ ᱢᱟ ᱟᱹᱰᱤ ᱵᱮᱥ ᱨᱮ ᱵᱚᱭᱦᱟ ᱢᱤᱥᱨᱟ ᱟᱨ ᱵᱟᱝ ᱟᱭᱳ ᱵᱟᱵᱟ ᱟᱨ ᱵᱟᱝ ᱵᱚᱭᱦᱟ ᱵᱚᱭᱦᱟ ᱥᱟᱹᱜᱟᱹᱭ ᱡᱚᱲᱟᱣ ᱟᱛᱮᱫ ᱢᱮᱱᱟᱜ ᱠᱚᱣᱟ ᱤᱱᱰᱤᱭᱟ ᱵᱷᱤᱛᱤᱨ ᱨᱮ, ᱟᱹᱰᱤ ᱠᱩᱥᱤ ᱨᱮ ᱢᱮᱱᱟᱜ ᱠᱚᱣᱟ᱾ ᱱᱩᱠᱩ ᱵᱷᱤᱛᱤᱨ ᱨᱮ ᱪᱤᱠᱟᱹ ᱛᱮᱵᱚᱱ ᱛᱟᱯᱟᱢ ᱦᱚᱪᱚ ᱠᱚᱣᱟ? ᱚᱱᱟ ᱤᱫᱤ ᱠᱟᱛᱮᱫ ᱦᱩᱭ ᱠᱚᱜᱼᱟ ᱟᱵᱚ ᱵᱷᱤᱛᱤᱨ ᱨᱮᱱ ᱦᱚᱲ ᱜᱮ, ᱢᱟᱱᱮ ᱠᱤᱪᱷᱩ ᱜᱟᱱ ᱚᱱᱠᱟᱱ ᱠᱚ ᱦᱮᱱᱟᱜ ᱠᱚᱣᱟ ᱱᱚᱣᱟ ᱯᱟᱹᱪᱷᱞᱟᱹ ᱨᱮ, ᱦᱩᱭ ᱠᱚᱜᱼᱟ ᱨᱟᱡᱽᱱᱳᱭᱛᱤᱠ ᱫᱚᱞ ᱱᱚᱣᱟ ᱨᱮ ᱥᱟᱹᱢᱤᱞ ᱠᱚ ᱛᱟᱦᱮᱸ ᱠᱚᱜᱼᱟ, ᱵᱟᱵᱚᱱ ᱴᱷᱤᱠᱟᱹᱭᱮᱫᱼᱟ᱾ ᱢᱟᱱᱮ ᱱᱚᱝᱠᱟᱱ ᱯᱚᱞᱤᱴᱤᱥᱤᱭᱟᱱ, ᱱᱚᱝᱠᱟᱱ ᱯᱚᱞᱤᱴᱤᱠᱥ ᱱᱚᱰᱮ ᱠᱚ ᱠᱷᱮᱞᱮᱜᱼᱟ, ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ ᱟᱢ ᱟᱫᱢᱤ᱾ ᱦᱩᱭ ᱠᱚᱜᱼᱟ ᱩᱱᱠᱩ ᱢᱟᱫᱽᱫᱷᱚᱢ ᱛᱮ ᱟᱵᱚ ᱵᱷᱤᱛᱤᱨ ᱨᱮ ᱱᱚᱝᱠᱟ ᱜᱚᱡ ᱜᱚᱯᱚᱡ ᱦᱚᱪᱚ ᱠᱟᱛᱮᱫ ᱟᱵᱚ ᱵᱚᱱ ᱛᱟᱯᱟᱢᱟ ᱵᱷᱟᱨᱚᱛ ᱫᱤᱥᱚᱢ ᱛᱟᱞᱟᱨᱮ, ᱚᱱᱟ ᱦᱚᱸ ᱦᱩᱭ ᱠᱚᱜᱼᱟ᱾ ᱟᱨ ᱵᱟᱠᱷᱟᱡ ᱫᱚ ᱪᱤᱠᱟᱹ ᱛᱮᱠᱚ ᱵᱚᱞᱚᱭᱮᱱᱟ, ᱚᱠᱟ ᱥᱮᱱ ᱛᱮᱠᱚ ᱵᱚᱞᱚᱭᱮᱱᱟ, ᱟᱨᱢᱤ ᱠᱚ ᱪᱤᱠᱟᱹᱭᱮᱫ ᱛᱟᱦᱮᱸᱜᱼᱟ, ᱪᱤᱠᱟᱹᱛᱮ ᱵᱟᱠᱚ ᱴᱷᱤᱠᱟᱹ ᱞᱮᱜᱼᱟ? ᱩᱱᱟᱹᱜ ᱴᱮᱠᱱᱳᱞᱚᱡᱤ ᱢᱮᱱᱟᱜᱼᱟ, ᱢᱟᱱᱮ ᱩᱱᱟᱹᱜ ᱴᱮᱠᱱᱳᱞᱚᱡᱤ ᱰᱮᱵᱷᱞᱚᱯ ᱮᱱᱟ, ᱮᱱᱛᱮ ᱨᱮᱦᱚᱸ ᱟᱵᱚᱨᱮᱱ ᱦᱚᱲ ᱠᱚ ᱜᱚᱡ ᱦᱚᱪᱚᱜ ᱠᱟᱱᱟ᱾ ᱚᱱᱟ ᱦᱚᱸ ᱴᱩᱨᱤᱥᱴ ᱯᱞᱮᱥ ᱨᱮ, ᱚᱱᱟ ᱦᱚᱸ ᱡᱟᱢᱢᱩ ᱠᱟᱥᱢᱤᱨ ᱨᱮ, ᱡᱟᱦᱟᱸ ᱯᱞᱮᱥ ᱫᱚ ᱢᱟᱱᱮ ᱢᱤᱫᱴᱮᱱ ᱥᱮᱱᱥᱤᱴᱤᱵᱷ ᱡᱟᱭᱜᱟ ᱠᱟᱱᱟ᱾ ᱚᱱᱟ ᱫᱚ ᱡᱟᱦᱟᱸᱭ ᱦᱚᱸ ᱚᱸᱰᱮᱱᱟᱜ ᱡᱟᱭᱜᱟ ᱵᱤᱥᱚᱭ ᱛᱮᱢ ᱨᱚᱯᱚᱲ ᱠᱷᱟᱱ ᱫᱚ ᱱᱤᱦᱟᱹᱛᱤ ᱚᱸᱰᱮ ᱦᱟᱱᱟ ᱥᱮᱫᱟᱭ ᱠᱟᱛᱷᱟᱢ ᱩᱭᱦᱟᱹᱨᱟ, ᱠᱟᱨᱜᱤᱞ ᱡᱩᱫᱽᱫᱷᱚ ᱛᱤᱱ ᱡᱚᱠᱷᱟᱜ ᱦᱩᱭ ᱞᱮᱱᱟ, ᱛᱤᱱᱟᱹᱜ ᱦᱚᱲ ᱠᱚ ᱜᱚᱡ ᱞᱮᱱᱟ, ᱚᱱᱟ ᱠᱚ ᱠᱟᱛᱷᱟᱢ ᱩᱭᱦᱟᱹᱨᱟ᱾ ᱚᱱᱠᱟᱱ ᱡᱟᱭᱜᱟ ᱨᱮ ᱴᱩᱨᱤᱥᱴ ᱠᱚ ᱪᱟᱞᱟᱜ ᱠᱟᱱᱟ, ᱚᱸᱰᱮ ᱠᱚ ᱜᱚᱡ ᱦᱚᱪᱚᱜ ᱠᱟᱱᱟ, ᱦᱮᱡ ᱠᱟᱛᱮ ᱯᱩᱨᱟᱹ ᱠᱚ ᱴᱷᱩ ᱜᱚᱡ ᱦᱚᱪᱚᱜ ᱠᱟᱱᱟ, ᱠᱷᱩᱞᱮ ᱟᱢ, ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱤᱱᱟᱹ ᱯᱚᱨᱮ ᱠᱷᱚᱵᱚᱨ ᱯᱟᱥᱱᱟᱜ ᱠᱟᱱᱟ᱾ ᱢᱟᱱᱮ ᱱᱚᱜᱼᱚᱭ ᱡᱮ ᱥᱤᱥᱴᱮᱢ, ᱢᱟᱱᱮ ᱱᱚᱣᱟ ᱥᱤᱥᱴᱮᱢ ᱪᱮᱛᱟᱱ ᱨᱮ ᱟᱹᱰᱤᱜᱟᱱ ᱠᱚᱥᱪᱮᱱ ᱨᱟᱠᱟᱵ ᱠᱟᱱᱟ᱾ ᱟᱨ ᱱᱚᱣᱟ ᱠᱚ ᱡᱷᱚᱛᱚ ᱠᱚᱱᱴᱨᱳᱞ ᱢᱟ ᱵᱷᱟᱨᱚᱛ ᱥᱚᱨᱠᱟᱨᱟᱜ ᱢᱮᱱᱟᱜ ᱟᱠᱟᱫ᱾ ᱢᱟᱱᱮ ᱟᱨᱢᱤ ᱠᱚ ᱪᱮᱛᱟᱱ ᱨᱮ ᱠᱚᱱᱴᱨᱳᱞ, ᱟᱨ ᱚᱱᱟ ᱵᱚᱰᱟᱨ ᱪᱮᱛᱟᱱ ᱨᱮ ᱡᱮᱛᱠᱤ ᱠᱚᱱᱴᱨᱳᱞ, ᱡᱷᱚᱛᱚ ᱵᱷᱟᱨᱚᱛ ᱥᱚᱨᱠᱟᱨᱟᱜ ᱢᱮᱱᱟᱜ ᱟᱠᱟᱫ᱾ ᱮᱱᱛᱮ ᱨᱮᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱠᱷᱩᱵ ᱟᱥᱪᱚᱨᱡᱚ ᱨᱮᱱᱟᱜ ᱠᱟᱛᱷᱟ ᱠᱟᱱᱟ᱾ ᱛᱚ ᱱᱚᱜᱼᱚᱭ ᱡᱮ ᱯᱚᱨᱤᱥᱛᱷᱤᱛᱤ ᱦᱩᱭᱱᱟ, ᱱᱚᱣᱟ ᱯᱟᱹᱪᱷᱞᱟᱹ ᱨᱮ ᱟᱹᱰᱤᱜᱟᱱ ᱯᱚᱞᱤᱴᱤᱠᱥ ᱮ ᱠᱟᱹᱢᱤᱭᱮᱫᱼᱟᱭ, ᱵᱟᱵᱚᱱ ᱴᱷᱤᱠᱟᱹ ᱫᱟᱲᱮᱭᱟᱜ ᱠᱟᱱᱟ᱾ ᱩᱱᱠᱩᱣᱟᱜ ᱯᱚᱞᱤᱴᱤᱠᱥ, ᱯᱚᱞᱤᱴᱤᱥᱤᱭᱟᱱᱟᱜ ᱯᱚᱞᱤᱴᱤᱠᱥ ᱠᱷᱟᱹᱛᱤᱨ, ᱢᱟᱱᱮ ᱟᱹᱰᱤ ᱯᱷᱟᱞᱛᱩ ᱯᱚᱞᱤᱴᱤᱠᱥ ᱠᱷᱟᱹᱛᱤᱨ, ᱟᱹᱰᱤ, ᱪᱮᱫ ᱤᱧ ᱞᱟᱹᱭᱟ, ᱟᱹᱰᱤ ᱠᱷᱟᱨᱟᱯ ᱯᱚᱞᱤᱴᱤᱠᱥ ᱠᱷᱟᱹᱛᱤᱨ ᱱᱤᱨᱤᱦᱚ ᱦᱚᱲᱟᱜ, ᱢᱟᱱᱮ ᱢᱟᱥᱩᱢ ᱦᱚᱲᱟᱜ, ᱟᱵᱚ ᱞᱮᱠᱟᱱ ᱱᱤᱨᱤᱦᱚ ᱦᱚᱲᱟᱜ ᱡᱤᱣᱤ ᱪᱟᱞᱟᱜ ᱠᱟᱱᱟ, ᱟᱵᱚ ᱛᱟᱞᱟ ᱨᱮ ᱵᱚᱱ ᱜᱩᱡᱩᱜ ᱠᱟᱱᱟ᱾ ᱟᱫᱚ ᱞᱟᱥᱴ ᱨᱮ ᱱᱚᱣᱟ ᱨᱮᱱᱟᱜ ᱥᱚᱢᱟᱫᱷᱟᱱ ᱫᱚ ᱪᱮᱫ? ᱠᱚᱢᱯᱮᱱᱥᱮᱥᱚᱱ ᱠᱚ ᱮᱢᱟ᱾ ᱚᱦᱚ, ᱩᱱᱤ ᱜᱚᱡ ᱟᱠᱟᱱᱟᱭ ᱫᱚ ᱴᱷᱤᱠ ᱜᱮᱭᱟ, ᱩᱱᱤ ᱫᱚ ᱱᱤᱱᱟᱹᱜ ᱵᱚᱱ ᱮᱢᱟᱭᱟ, 20 ᱞᱟᱠᱷ, 30 ᱞᱟᱠᱷ ᱵᱚᱱ ᱮᱢᱟ ᱠᱚᱣᱟ᱾ ᱩᱲᱤᱥᱥᱟ ᱨᱤᱱᱤᱡ ᱡᱟᱦᱟᱸᱭ ᱜᱚᱡ ᱞᱮᱱᱟᱭ, ᱩᱱᱤ ᱠᱚ ᱢᱮᱛᱟᱭ ᱠᱟᱱᱟ, 20 ᱞᱟᱠᱷ ᱞᱮ ᱮᱢᱟᱢᱟ ᱟᱨ ᱟᱢ ᱵᱟᱹᱦᱩ ᱪᱟᱹᱠᱨᱤ ᱞᱮ ᱮᱢᱟᱭᱟ᱾ ᱢᱟᱱᱮ ᱩᱱᱤ ᱜᱚᱡ ᱦᱚᱲ ᱢᱟᱭ ᱜᱚᱡ ᱮᱱᱟᱭ, ᱟᱠᱚ ᱯᱷᱮᱢᱮᱞᱤ ᱦᱚᱲ ᱠᱚ ᱢᱮᱛᱟ ᱠᱚ ᱠᱟᱱᱟ, ᱵᱟᱹᱦᱩ ᱛᱟᱭ ᱪᱟᱹᱠᱨᱤ ᱠᱚ ᱮᱢᱟᱭᱟ ᱟᱨ ᱚᱱᱟ ᱵᱟᱠᱷᱨᱟ ᱛᱮ 20 ᱞᱟᱠᱷ᱾ ᱱᱚᱜᱼᱚᱭ ᱱᱚᱝᱠᱟ ᱠᱚᱢᱯᱮᱱᱥᱮᱥᱚᱱ᱾ ᱦᱟᱦᱟᱲᱟ ᱵᱟᱝ ᱵᱩᱡᱷᱟᱹᱜ ᱠᱟᱱᱟ? ᱟᱹᱰᱤ ᱟᱥᱪᱚᱨᱡᱚ ᱵᱩᱡᱷᱟᱹᱜ ᱠᱟᱱᱟ᱾ ᱱᱚᱣᱟ ᱯᱟᱹᱪᱷᱞᱟᱹ ᱨᱮ ᱟᱹᱰᱤ ᱢᱟᱨᱟᱝ ᱥᱚᱲᱚᱡᱚᱱᱛᱨᱚᱭ ᱠᱟᱹᱢᱤᱭᱮᱫᱼᱟᱭ, ᱵᱟᱵᱚᱱ ᱴᱷᱤᱠᱟᱹ ᱫᱟᱲᱮᱭᱟᱜ ᱠᱟᱱᱟ ᱟᱵᱚ᱾ ᱚᱱᱟ ᱠᱷᱟᱹᱛᱤᱨ ᱚᱠᱛᱚ ᱥᱮᱴᱮᱨ ᱟᱠᱟᱱᱟ, ᱴᱷᱤᱠᱟᱹᱭ ᱢᱟᱵᱚᱱ, ᱴᱷᱤᱠᱟᱹᱭ ᱢᱟᱵᱚᱱ᱾ ᱵᱟᱭ ᱞᱟᱹᱭᱚᱜᱚᱜ ᱠᱟᱱᱟ, ᱟᱵᱚ ᱫᱤᱥᱚᱢ ᱵᱷᱤᱛᱤᱨ ᱨᱤᱱ ᱦᱚᱲ ᱜᱮ ᱯᱟᱞᱮ ᱠᱚ ᱱᱚᱝᱠᱟᱭᱮᱫᱼᱟ, ᱚᱱᱟ ᱦᱚᱸ ᱢᱚᱱᱮ ᱨᱮ ᱨᱟᱠᱟᱵ ᱠᱟᱱᱟ᱾ ᱢᱮᱱᱠᱷᱟᱱ ᱛᱤᱱᱟᱹᱜ ᱠᱷᱟᱹᱞᱤ ᱛᱤᱱᱟᱹᱜ ᱥᱟᱹᱨᱤ ᱩᱱᱟᱹᱜ ᱢᱟ ᱦᱟᱸᱜ ᱵᱟᱵᱚᱱ ᱵᱟᱲᱟᱭᱟ, ᱤᱧ ᱦᱚᱸ ᱠᱚᱱᱯᱷᱟᱨᱢ ᱵᱟᱝᱟ, ᱢᱮᱱᱠᱷᱟᱱ ᱢᱚᱱᱮ ᱨᱮ ᱚᱱᱠᱟᱱ ᱨᱟᱠᱟᱵᱚᱜ ᱠᱟᱱᱟ, ᱢᱚᱱᱮ ᱵᱷᱤᱛᱤᱨ ᱨᱮ ᱠᱩᱥᱪᱮᱱ ᱦᱤᱡᱩᱜ ᱠᱟᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱤᱧ ᱥᱮᱭᱟᱨ ᱠᱮᱫ ᱛᱟᱵᱚᱱᱟ᱾ ᱠᱚᱢᱮᱱᱴ ᱠᱟᱛᱮ ᱱᱤᱦᱟᱹᱛᱤ ᱵᱟᱲᱟᱭ ᱦᱚᱪᱚᱧ ᱯᱮ ᱡᱮ ᱥᱟᱹᱨᱤᱜᱮ ᱩᱱᱠᱩ ᱫᱚ ᱴᱮᱨᱚᱨᱤᱥᱴ ᱠᱚ ᱛᱟᱦᱮᱸ ᱠᱟᱱᱟ ᱥᱮ ᱟᱵᱚ ᱵᱷᱤᱛᱤᱨ ᱨᱤᱱ ᱦᱚᱲ ᱜᱮ ᱚᱠᱚᱭ ᱚᱱᱠᱟ ᱴᱮᱨᱚᱨᱤᱥᱴ ᱞᱮᱠᱟ ᱥᱟᱡᱟᱣ ᱟᱛᱮᱫ ᱠᱚ ᱦᱮᱡ ᱟᱠᱟᱱ ᱛᱮ ᱟᱵᱚ ᱵᱷᱤᱛᱤᱨ ᱨᱮ ᱛᱟᱯᱟᱢ ᱠᱚ ᱥᱤᱨᱡᱟᱹᱣᱮᱫᱼᱟ᱾ ᱱᱤᱦᱟᱹᱛᱤ ᱠᱚᱢᱮᱱᱴ ᱛᱟᱵᱚᱱ ᱯᱮ, ᱠᱚᱢᱮᱱᱴ ᱛᱟᱺᱜᱤ ᱨᱤᱧ ᱛᱟᱦᱮᱸᱭᱮᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾